ᱡᱚᱦᱟᱨ ᱜᱮ ᱥᱟᱱᱟᱢ ᱠᱚᱜᱮ, ᱟᱥᱚᱜ ᱟᱹᱧ ᱡᱚᱛᱚ ᱯᱮ ᱱᱟᱯᱟᱭ ᱜᱮ ᱛᱟᱵᱚᱱᱟ᱾ ᱟᱨ ᱤᱧ ᱤᱭᱩᱴᱩᱵᱽ ᱪᱮᱱᱮᱞ ᱯᱮ ᱥᱮᱴᱮᱨ ᱞᱮᱱᱠᱷᱟᱱ ᱟᱯᱮ ᱠᱚ ᱟᱹᱰᱤ ᱟᱹᱰᱤ ᱥᱟᱨᱦᱟᱣ᱾ ᱛᱚ ᱥᱟᱱᱟᱢ ᱠᱚᱜᱮ ᱱᱚᱜᱼᱚᱭ ᱡᱮ ᱢᱳᱵᱟᱭᱤᱞ ᱤᱧ ᱩᱫᱩᱜ ᱟᱯᱮ ᱠᱟᱱᱟ, ᱯᱳᱠᱳ C3, ᱱᱚᱣᱟ ᱫᱚ ᱯᱷᱞᱤᱯᱠᱟᱨᱴ ᱛᱤᱧ ᱚᱰᱟᱨ ᱞᱮᱫᱟ᱾ ᱟᱨ ᱚᱰᱟᱨ ᱠᱟᱛᱮ ᱯᱨᱟᱭ ᱱᱤᱛᱚᱜ 2-3 ᱢᱟᱥ ᱦᱩᱭᱩᱜ ᱠᱟᱱᱟ᱾ ᱛᱚ ᱚᱱᱟᱜᱤᱧ ᱞᱟᱹᱭ ᱟᱯᱮ ᱜᱮ᱾ ᱟᱨ ᱱᱚᱣᱟ ᱫᱚ ᱟᱨᱠᱤ ᱢᱟᱱᱮ ᱯᱳᱭᱞᱳᱧ ᱚᱰᱟᱨ ᱞᱮᱫᱟ, ᱚᱰᱟᱨ ᱠᱟᱛᱮ ᱱᱚᱜᱼᱚᱭ ᱵᱤᱞ ᱦᱮᱡ ᱠᱟᱱᱟ᱾ ᱛᱚ ᱱᱩᱠᱩ ᱵᱤᱞ ᱠᱚ ᱡᱚᱛᱚ ᱢᱮᱱᱟᱜᱼᱟ, ᱵᱮᱥ ᱴᱷᱤᱠ ᱛᱮ ᱧᱮᱞ ᱫᱟᱲᱮᱭᱟᱜ ᱯᱮ᱾ ᱱᱚᱣᱟ ᱨᱮᱱᱟᱜ ᱫᱟᱢ ᱛᱟᱦᱮᱸ ᱠᱟᱱᱟ 7,999 ᱴᱟᱠᱟ᱾ ᱛᱚ ᱱᱚᱣᱟ ᱫᱚ ᱠᱳᱱᱳ ᱯᱷᱞᱤᱯᱠᱟᱨᱴ ᱛᱮ ᱦᱮᱡ ᱠᱟᱱᱟ, ᱡᱮ ᱟᱱᱵᱚᱠᱥᱤᱝ ᱫᱚ ᱵᱟᱹᱧ ᱩᱫᱩᱜ ᱟᱯᱮ ᱠᱟᱱᱟ᱾ ᱱᱚᱣᱟ ᱫᱚ ᱮᱠᱪᱩᱭᱮᱞᱤ ᱯᱨᱚᱛᱷᱚᱢ ᱯᱷᱞᱤᱯᱠᱟᱨᱴ ᱛᱤᱧ ᱚᱰᱟᱨ ᱞᱮᱫᱟ, ᱚᱰᱟᱨ ᱦᱩᱭ ᱠᱟᱱᱟ, ᱢᱤᱫ ᱥᱚᱯᱛᱟ ᱴᱷᱤᱠ ᱴᱷᱟᱠ ᱪᱟᱞᱟᱣ ᱠᱟᱱᱟ, ᱢᱤᱫ ᱥᱚᱯᱛᱟ ᱨᱤᱴᱟᱨᱱ ᱰᱮᱴ ᱛᱟᱦᱮᱸ ᱠᱟᱱᱟ᱾ ᱛᱚ ᱢᱤᱫ ᱥᱚᱯᱛᱟ ᱨᱤᱴᱟᱨᱱ ᱰᱮᱴ ᱡᱚᱠᱷᱚᱱ ᱛᱟᱦᱮᱸ ᱠᱟᱱᱟ, ᱛᱚᱠᱷᱚᱱ ᱫᱚ ᱠᱤᱱᱛᱩ ᱪᱮᱫ ᱦᱚᱸ ᱵᱟᱝ ᱪᱤᱠᱟᱹᱣ ᱠᱟᱱᱟ, ᱵᱟᱹᱲᱤᱡ ᱦᱚᱸ ᱵᱟᱝ ᱵᱟᱹᱲᱤᱡ ᱠᱟᱱᱟ, ᱢᱟᱱᱮ ᱛᱚᱠᱷᱚᱱ ᱫᱚ ᱴᱷᱤᱠ ᱜᱮ ᱪᱟᱞᱟᱜ ᱠᱟᱱ ᱛᱟᱦᱮᱸᱫ᱾ ᱱᱤᱛᱚᱜ ᱫᱚ ᱮᱠᱪᱩᱭᱮᱞᱤ ᱪᱤᱠᱟᱹᱣ ᱠᱟᱱᱟ, ᱵᱟᱹᱲᱤᱡ ᱥᱟᱰᱮ ᱠᱟᱱᱟ᱾ ᱟᱫᱚ ᱯᱷᱳᱱ ᱥᱩᱭᱤᱪ ᱚᱯᱷᱚᱜ ᱠᱟᱱᱟ, ᱵᱟᱝ ᱚᱱᱚᱜ ᱠᱟᱱᱟ, ᱪᱤᱠᱟᱹᱭᱮᱱᱟ? ᱟᱫᱚ ᱚᱱᱟ ᱦᱚᱛᱮᱡ ᱛᱮ ᱢᱟᱱᱮ ᱯᱷᱞᱤᱯᱠᱟᱨᱴ ᱥᱟᱶ ᱛᱮᱫᱚ ᱟᱫᱚ ᱡᱳᱜᱟᱡᱳᱜᱽ ᱟᱞᱚᱯᱮ ᱫᱚᱦᱚᱭᱟ᱾ ᱡᱚᱛᱚ ᱫᱤᱱ ᱯᱷᱞᱤᱯᱠᱟᱨᱴ ᱛᱟᱦᱮᱸ ᱠᱟᱱᱟ, ᱢᱟᱱᱮ ᱨᱤᱴᱟᱨᱱ ᱰᱮᱴ ᱛᱟᱦᱮᱸ ᱠᱟᱱ ᱛᱟᱭᱟ, ᱛᱚᱛᱚ ᱫᱤᱱ ᱜᱮ ᱯᱷᱞᱤᱯᱠᱟᱨᱴ ᱫᱟᱭᱤᱛᱛᱚ ᱦᱟᱛᱟᱣ ᱠᱮᱭᱟᱭ᱾ ᱠᱤᱱᱛᱩ ᱧᱮᱞᱚᱜ ᱠᱟᱱᱟ ᱡᱮ ᱚᱱᱟ ᱡᱚᱠᱷᱚᱱ ᱨᱤᱴᱟᱨᱱ ᱰᱮᱴ ᱪᱟᱵᱟᱭᱮᱱᱟ, ᱯᱷᱞᱤᱯᱠᱟᱨᱴ ᱟᱜ ᱫᱟᱭᱤᱛᱛᱚ ᱦᱚᱸ ᱪᱟᱵᱟᱭᱮᱱᱟ᱾ ᱟᱫᱚ ᱱᱤᱛᱚᱜ ᱫᱚ ᱪᱮᱫ ᱪᱤᱠᱟᱹᱭᱟ? ᱡᱚᱠᱷᱚᱱ ᱱᱚᱣᱟ ᱵᱟᱨ ᱫᱤᱱ ᱨᱤᱴᱟᱨᱱ ᱰᱮᱴ ᱪᱟᱵᱟ ᱯᱚᱨ ᱜᱮ ᱡᱩᱫᱤ ᱢᱳᱵᱟᱭᱤᱞ ᱯᱷᱳᱱ ᱵᱟᱹᱲᱤᱡᱚᱜᱼᱟ, ᱛᱟᱦᱚᱞᱮ ᱪᱮᱫ ᱯᱮ ᱪᱤᱠᱟᱹᱭᱟ? ᱛᱚᱧ ᱞᱟᱹᱭ ᱫᱚᱦᱚ ᱟᱯᱮ ᱠᱟᱱᱟ ᱡᱮ ᱯᱳᱭᱞᱳ ᱫᱚ ᱡᱟᱦᱟᱸ ᱨᱮ ᱚᱱᱟ ᱯᱳᱠᱳ C3 ᱨᱮᱭᱟᱜ ᱡᱟᱦᱟᱸ ᱥᱟᱨᱵᱷᱤᱥ ᱥᱮᱱᱴᱟᱨ ᱠᱟᱱᱟ, ᱴᱷᱤᱠ ᱚᱸᱰᱮ ᱜᱮᱯᱮ ᱡᱳᱜᱟᱡᱳᱜᱽ ᱯᱮ ᱫᱚᱦᱚᱭᱟ᱾ ᱜᱩᱜᱩᱞ ᱨᱮᱯᱮ ᱥᱟᱨᱪᱟ, ᱜᱩᱜᱩᱞ ᱨᱮ ᱥᱟᱨᱪ ᱠᱟᱛᱮ ᱯᱮ ᱧᱮᱞᱟ ᱚᱠᱟ ᱚᱠᱟ ᱡᱟᱭᱜᱟ ᱨᱮ ᱯᱳᱠᱳ C3 ᱨᱮᱭᱟᱜ ᱥᱟᱨᱵᱷᱤᱥ ᱥᱮᱱᱴᱟᱨ ᱢᱮᱱᱟᱜᱼᱟ᱾ ᱦᱚᱭᱛᱳ ᱯᱳᱠᱳ C3 ᱨᱮ ᱱᱤᱡᱮᱨᱟᱜ ᱥᱟᱨᱵᱷᱤᱥ ᱥᱮᱱᱴᱟᱨ ᱫᱚ ᱵᱟᱹᱱᱩᱜᱼᱟ᱾ ᱡᱮᱢᱚᱱ ᱥᱟᱣᱢᱤ ᱢᱮᱱᱟᱜ ᱠᱚᱣᱟ, MI ᱢᱮᱱᱟᱜ ᱠᱚᱣᱟ, ᱢᱟᱱᱮ ᱩᱱᱠᱩᱣᱟᱜ ᱥᱟᱨᱵᱷᱤᱥ ᱥᱮᱱᱴᱟᱨ ᱨᱮ ᱯᱳᱠᱳ ᱦᱚᱸᱠᱚ ᱥᱟᱨᱵᱷᱤᱥ ᱥᱮᱱᱴᱟᱨ ᱫᱟᱲᱮᱭᱟᱜᱼᱟ᱾ ᱛᱚ ᱚᱱᱠᱟ ᱜᱮ ᱡᱚᱠᱷᱚᱱ ᱵᱟᱹᱲᱤᱡ ᱞᱮᱱᱟ, ᱱᱚᱜᱼᱚ ᱠᱟᱜᱚᱡᱽ ᱱᱚᱜᱼᱚᱭ ᱧᱮᱞᱚᱜ ᱠᱟᱱᱟ, ᱱᱤᱭᱟᱹ ᱫᱚ ᱯᱤᱱ ᱠᱟᱱᱟ᱾ ᱛᱚ ᱱᱚᱣᱟ ᱯᱤᱱ ᱠᱷᱩᱞᱟᱹᱣ ᱞᱮᱠᱷᱟᱡ ᱜᱮ ᱢᱳᱵᱟᱭᱤᱞ ᱫᱚ ᱦᱤᱡᱩᱜᱼᱟ᱾ ᱥᱚᱠᱛᱚ ᱜᱮᱭᱟ᱾ ᱛᱚ ᱱᱚᱣᱟ ᱨᱮᱭᱟᱜ ᱪᱟᱨᱡᱟᱨ ᱠᱚ, ᱠᱷᱟᱯ ᱠᱚ ᱡᱚᱛᱚ ᱜᱮ ᱦᱮᱡ ᱠᱟᱱᱟ, ᱡᱚᱛᱚ ᱜᱮ ᱢᱮᱱᱟᱜᱼᱟ, ᱵᱷᱟᱹᱞᱤ ᱜᱮᱭᱟ᱾ ᱟᱨ ᱱᱤᱭᱟᱹ ᱠᱟᱜᱚᱡᱽ ᱠᱟᱱᱟ᱾ ᱡᱚᱠᱷᱚᱡ ᱜᱮ ᱢᱟᱱᱮ ᱨᱤᱴᱟᱨᱱ ᱨᱮ ᱰᱮᱴ ᱪᱟᱵᱟᱭᱮᱱᱟ ᱯᱷᱞᱤᱯᱠᱟᱨᱴ ᱠᱷᱚᱱ, ᱛᱚᱠᱷᱚᱱ ᱫᱚ ᱱᱚᱜᱼᱚᱭ ᱡᱮ ᱱᱚᱣᱟ ᱠᱟᱜᱚᱡᱽ ᱫᱚ ᱟᱞᱚᱯᱮ ᱜᱤᱰᱤ ᱠᱟᱜᱼᱟ, ᱱᱚᱣᱟ ᱜᱮ ᱤᱢᱯᱚᱨᱴᱮᱱᱴ ᱠᱟᱜᱚᱡᱽ ᱠᱟᱱᱟ᱾ ᱟᱨ ᱱᱚᱣᱟ ᱫᱚ ᱣᱟᱨᱮᱱᱴᱤ ᱠᱟᱜᱚᱡᱽ ᱠᱟᱱᱟ᱾ ᱛᱚ ᱱᱚᱰᱮ ᱥᱟᱨᱵᱷᱤᱥ ᱥᱮᱱᱴᱟᱨ ᱨᱮ ᱮᱰᱨᱮᱥ ᱛᱟᱦᱮᱱᱟ᱾ ᱚᱸᱰᱮ ᱩᱱᱠᱩ ᱤᱢᱮᱞ ᱟᱭᱰᱤ ᱠᱚ ᱛᱟᱦᱮᱱ ᱛᱟᱠᱚ, ᱱᱚᱜᱼᱚᱭ ᱵᱟᱨ ᱠᱳᱰ ᱯᱮ ᱧᱮᱞ ᱮᱫᱟ ᱞᱟᱛᱟᱨ ᱨᱮ, ᱱᱚᱜᱼᱚᱭ ᱵᱟᱨ ᱠᱳᱰ ᱠᱟᱱᱟ, ᱚᱱᱟ ᱵᱟᱨ ᱠᱳᱰ ᱠᱟᱱᱟ, ᱚᱱᱟ ᱵᱟᱨ ᱠᱳᱰ ᱯᱮ ᱥᱠᱮᱱᱟ᱾ ᱱᱚᱜᱼᱚᱭ ᱥᱟᱣᱢᱤ ᱞᱤᱢᱤᱴᱮᱰ, ᱵᱨᱮᱱᱰ ᱯᱳᱠᱳ, ᱢᱚᱰᱮᱞ ᱱᱩᱱᱟᱹᱜ, ᱥᱟᱣᱢᱤ ᱚᱨᱮᱰ ᱵᱷᱟᱨᱥᱚᱱ᱾ ᱛᱟᱨᱯᱚᱨᱮ ᱛᱚ ᱡᱚᱠᱷᱚᱡ ᱢᱟᱱᱮ ᱢᱳᱵᱟᱭᱤᱞ ᱨᱮ ᱨᱤᱴᱟᱨᱱ ᱰᱮᱴ ᱪᱟᱵᱟᱭᱮᱱᱟ, ᱛᱚᱠᱷᱚᱱ ᱫᱚ ᱥᱟᱨᱵᱷᱤᱥ ᱥᱮᱱᱴᱟᱨ ᱜᱩᱜᱚᱞ ᱨᱤᱧ ᱯᱟᱸᱡᱟ ᱠᱮᱫᱟ᱾ ᱯᱟᱸᱡᱟ ᱠᱟᱛᱮ ᱚᱸᱰᱮᱧ ᱪᱟᱞᱟᱣᱱᱟ, ᱪᱟᱞᱟᱣ ᱠᱟᱛᱮ ᱚᱸᱰᱮᱧ ᱠᱩᱞᱤ ᱠᱮᱫ ᱠᱚᱣᱟ ᱡᱮ ᱱᱚᱝᱠᱟ ᱱᱚᱝᱠᱟ ᱢᱳᱵᱟᱭᱤᱞ ᱠᱷᱟᱨᱟᱯ ᱠᱟᱱ ᱛᱤᱧᱟᱹ᱾ ᱛᱚ ᱢᱳᱵᱟᱭᱤᱞ ᱠᱷᱟᱨᱟᱯ ᱠᱟᱱ ᱛᱤᱧᱟᱹ ᱡᱮᱦᱮᱛᱩ, ᱛᱟᱦᱚᱞᱮ ᱩᱱᱠᱩ ᱠᱚ ᱧᱮᱞ ᱠᱮᱫᱟ, ᱴᱷᱤᱠ ᱜᱮᱭᱟ, ᱟᱞᱮ ᱞᱮ ᱧᱮᱞ ᱮᱫᱟ, ᱡᱩᱫᱤ ᱢᱳᱵᱟᱭᱤᱞ ᱠᱷᱟᱨᱟᱯ ᱠᱟᱱ ᱛᱟᱢᱟ, ᱛᱟᱦᱚᱞᱮ ᱟᱞᱮ ᱞᱮ ᱵᱚᱫᱚᱞ ᱠᱟᱛᱟᱢᱟ᱾ ᱯᱨᱚᱛᱷᱚᱢ ᱠᱚ ᱢᱮᱛᱟᱫᱤᱧᱟ ᱡᱮ ᱡᱩᱫᱤ ᱟᱡᱛᱮ ᱢᱳᱵᱟᱭᱤᱞ ᱵᱟᱹᱲᱤᱡ ᱠᱟᱱᱟ, ᱛᱟᱦᱚᱞᱮ ᱟᱞᱮ ᱞᱮ ᱯᱟᱞᱴᱟᱣ ᱠᱟᱛᱟᱢᱟ᱾ ᱚᱱᱟ ᱟᱸᱡᱚᱢ ᱠᱟᱛᱮ ᱟᱹᱰᱤ ᱨᱟᱹᱥᱠᱟᱹ ᱜᱤᱧ ᱵᱩᱡᱽ ᱠᱮᱫᱟ᱾ ᱛᱚ ᱛᱚᱠᱷᱚᱱ ᱟᱫᱚ ᱢᱟᱱᱮ ᱩᱱᱠᱩ ᱯᱨᱚᱥᱮᱥ, ᱢᱟᱱᱮ ᱟᱠᱚ ᱡᱩᱫᱤ ᱠᱚ ᱵᱟᱜᱟᱣ ᱫᱟᱲᱮᱭᱟᱜᱼᱟ ᱵᱷᱟᱞᱮ ᱜᱮ, ᱵᱟᱠᱷᱟᱱ ᱱᱟᱣᱟᱱᱟᱜ ᱢᱤᱫᱴᱤᱡ ᱠᱚ ᱤᱢᱟᱹᱧᱟ᱾ ᱚᱱᱟ ᱟᱸᱡᱚᱢ ᱠᱟᱛᱮ ᱫᱚᱢᱮ ᱨᱟᱹᱥᱠᱟᱹᱧ ᱵᱩᱡᱽ ᱠᱮᱫᱟ᱾ ᱛᱟᱨᱯᱚᱨᱮ ᱟᱫᱚ ᱯᱨᱚᱥᱮᱥᱤᱝ ᱨᱮ ᱡᱚᱠᱷᱚᱡ ᱠᱟᱹᱢᱤ ᱦᱚᱨᱟ ᱥᱩᱨᱩᱭᱮᱱᱟ, ᱯᱨᱚᱛᱷᱚᱢ ᱫᱚ ᱠᱤᱱᱛᱩ ᱚᱱᱟ ᱠᱟᱹᱪ ᱨᱟᱹᱯᱩᱫ ᱠᱚ ᱧᱟᱢ ᱠᱮᱫᱟ, ᱚᱸᱰᱮ ᱠᱟᱹᱪ ᱨᱟᱹᱯᱩᱫ ᱜᱮᱭᱟ᱾ ᱛᱚ ᱥᱠᱨᱤᱱ ᱨᱮᱫᱚ ᱵᱟᱝ ᱧᱟᱢᱚᱜ ᱠᱟᱱᱟ, ᱡᱩᱫᱤ ᱯᱮ ᱧᱟᱢᱟ᱾ ᱛᱚ ᱫᱚᱥᱨᱟ ᱦᱩᱭᱱᱟ ᱟᱨᱚ ᱪᱟᱨᱡᱟᱨ ᱫᱷᱟᱨᱮ, ᱚᱱᱟ ᱫᱷᱟᱨᱮ ᱪᱟᱨᱡᱟᱨ ᱢᱮᱱᱟᱜᱼᱟ, ᱪᱟᱨᱡᱟᱨ ᱫᱷᱟᱨᱮ ᱚᱱᱟ ᱫᱷᱟᱨᱮ ᱥᱚᱨᱴ ᱥᱟᱨᱠᱤᱴ ᱜᱮᱭᱟ, ᱠᱟᱹᱴᱤᱡ ᱯᱤᱥᱤ ᱠᱚ ᱚᱴᱟᱝ ᱠᱟᱱᱟ᱾ ᱛᱚ ᱚᱱᱟ ᱠᱚ ᱡᱚᱠᱷᱚᱡ ᱠᱚ ᱯᱨᱚᱥᱮᱥ ᱠᱚ ᱧᱮᱞ ᱠᱮᱫᱟ, ᱟᱫᱚ ᱥᱟᱨ ᱦᱤᱥᱟᱹᱵ ᱛᱮ ᱥᱚᱢᱢᱟᱱᱤᱠ ᱠᱚ ᱮᱢᱚᱜᱼᱟ᱾ ᱛᱚ ᱩᱱᱠᱩ ᱠᱚ ᱞᱟᱹᱭ ᱠᱮᱫᱟ, "ᱥᱮᱨ, ᱟᱢᱟᱜ ᱯᱷᱳᱱ ᱫᱚ ᱟᱡ ᱛᱮᱫᱚ ᱵᱟᱝ ᱵᱟᱹᱲᱤᱡ ᱠᱟᱱᱟ, ᱟᱢ ᱵᱟᱹᱲᱤᱡ ᱦᱚᱪᱚ ᱠᱟᱫᱟ᱾" ᱛᱚ ᱟᱸᱡᱚᱢ ᱠᱟᱛᱮ ᱟᱹᱰᱤ ᱫᱩᱠ ᱤᱧ ᱵᱩᱡᱽ ᱠᱮᱫᱟ, ᱤᱧ ᱛᱮ ᱱᱤᱡᱮ ᱛᱤᱧ ᱵᱟᱹᱲᱤᱡ ᱦᱚᱪᱚ ᱠᱟᱫᱟ᱾ ᱛᱟᱦᱚᱞᱮ ᱟᱫᱚ ᱡᱚᱠᱷᱚᱡ ᱢᱟᱱᱮ ᱟᱫᱚ ᱡᱟᱦᱟᱸ ᱨᱤᱴᱟᱨᱱ ᱣᱟᱨᱮᱱᱴᱤ ᱠᱚ ᱧᱟᱢ ᱠᱮᱫᱟᱹᱧ 6 ᱢᱟᱥ ᱢᱚᱫᱽᱫᱷᱮ, ᱢᱟᱱᱮ ᱵᱟᱹᱲᱤᱡ ᱦᱚᱪᱚ ᱞᱮᱠᱷᱟᱱ ᱱᱟᱣᱟᱱᱟᱜ ᱯᱷᱳᱱ ᱠᱚ ᱤᱢᱟᱹᱧ ᱠᱮᱭᱟ, ᱡᱩᱫᱤ ᱵᱟᱠᱚ ᱵᱟᱜᱟᱣ ᱫᱟᱲᱮᱭᱟᱜ ᱱᱟᱣᱟᱱᱟᱜ ᱠᱚ ᱤᱢᱟᱹᱧ ᱠᱮᱭᱟ, ᱟᱨ ᱵᱟᱜᱟᱣ ᱫᱟᱲᱮᱭᱟᱜ ᱠᱷᱟᱱ ᱚᱱᱟ ᱜᱮᱠᱚ ᱵᱟᱜᱟᱣ ᱠᱤᱧᱟ᱾ ᱟᱫᱚ ᱪᱤᱠᱟᱹᱭᱮᱱᱟ ᱱᱚᱣᱟ ᱯᱷᱳᱱ, ᱟᱫᱚ ᱱᱚᱣᱟ ᱯᱷᱳᱱ ᱫᱚ ᱚᱲᱟᱜ ᱤᱧ ᱟᱹᱜᱩ ᱠᱮᱫᱟ, ᱵᱟᱜᱟᱣ ᱫᱤᱧ, ᱵᱟᱜᱟᱣ ᱡᱚᱠᱷᱚᱱ ᱫᱚᱠᱟᱱᱤᱧ ᱪᱟᱞᱟᱣᱱᱟ, ᱫᱚᱠᱟᱱ ᱴᱮᱠᱱᱤᱠᱮᱞ ᱫᱚᱠᱟᱱ, ᱡᱟᱦᱟᱸ ᱛᱤᱱᱟᱹᱜ ᱢᱳᱵᱟᱭᱤᱞ ᱫᱚᱠᱟᱱ ᱢᱮᱱᱟᱜᱼᱟ, ᱚᱸᱰᱮᱧ ᱥᱮᱱ ᱮᱱᱟ᱾ ᱩᱱᱠᱩ ᱠᱚ ᱢᱮᱛᱟᱫᱤᱧᱟ, "ᱱᱚᱣᱟ ᱨᱮᱭᱟᱜ ᱯᱟᱨᱴᱥ ᱠᱚ ᱵᱟᱝ ᱧᱟᱢᱚᱜ ᱠᱟᱱᱟ, ᱱᱚᱣᱟ ᱢᱳᱵᱟᱭᱤᱞ ᱫᱚ ᱵᱟᱞᱮ ᱵᱟᱜᱟᱣ ᱫᱟᱲᱮᱭᱟᱜᱼᱟ᱾" ᱛᱚ ᱪᱟᱞᱟᱜ ᱪᱟᱞᱟᱜ ᱛᱮ ᱱᱚᱣᱟ ᱜᱤᱧ ᱞᱟᱹᱭ ᱟᱯᱮᱭᱟ ᱡᱮ ᱡᱟᱦᱟᱸ ᱢᱳᱵᱟᱭᱤᱞ ᱯᱷᱞᱤᱯᱠᱟᱨᱴ ᱠᱷᱚᱱ ᱯᱮ ᱠᱤᱨᱤᱧ ᱮᱫᱟ ᱥᱮ ᱚᱱᱞᱟᱭᱤᱱ ᱥᱟᱭᱤᱴ ᱠᱷᱚᱱ, ᱢᱟᱱᱮ ᱮᱢᱟᱡᱚᱱ, ᱯᱷᱞᱤᱯᱠᱟᱨᱴ ᱥᱮ ᱡᱟᱦᱟᱸ ᱠᱷᱚᱱ ᱯᱮ ᱠᱤᱨᱤᱧ, ᱠᱚᱢ ᱥᱮ ᱠᱚᱢ ᱚᱱᱟ ᱢᱳᱵᱟᱭᱤᱞ ᱨᱮ ᱵᱷᱟᱜᱮ ᱴᱷᱤᱠ ᱛᱮ ᱥᱟᱨᱪ ᱠᱟᱛᱮ ᱯᱮ ᱧᱮᱞᱟ ᱡᱮ ᱚᱱᱟ ᱢᱳᱵᱟᱭᱤᱞ ᱨᱮᱭᱟᱜ ᱯᱟᱨᱴᱥ ᱠᱚ ᱧᱟᱢᱚᱜᱼᱟ ᱥᱮ ᱵᱟᱝ, ᱚᱠᱟ ᱠᱚᱨᱮ ᱯᱟᱨᱴᱥ ᱠᱚ ᱧᱟᱢᱚᱜᱼᱟ᱾ ᱢᱟᱱᱮ ᱱᱤᱛᱚᱜ ᱫᱚ ᱱᱚᱣᱟ ᱢᱳᱵᱟᱭᱤᱞ ᱨᱮᱭᱟᱜ ᱯᱟᱨᱴᱥ ᱵᱟᱹᱱᱩᱜᱼᱟ, ᱚᱱᱟᱛᱮ ᱵᱟᱹᱲᱤᱡ ᱠᱟᱛᱮ ᱢᱮᱱᱟᱜᱼᱟ᱾ ᱡᱮ ᱦᱤᱞᱳᱜ ᱜᱮ ᱱᱚᱣᱟ ᱢᱳᱵᱟᱭᱤᱞ ᱨᱮ ᱯᱟᱨᱴᱥ ᱧᱟᱢᱤᱧ, ᱛᱮ ᱦᱤᱞᱳᱜ ᱜᱮ ᱟᱨᱚ ᱵᱟᱜᱟᱧ ᱤᱫᱤ ᱦᱚᱴᱚ ᱠᱟᱜᱼᱟ᱾ ᱛᱚ ᱱᱚᱣᱟ ᱢᱳᱵᱟᱭᱤᱞ ᱨᱮᱭᱟᱜ ᱯᱟᱨᱴᱥ ᱛᱤᱥ ᱧᱟᱢᱚᱜᱼᱟ, ᱚᱱᱟ ᱫᱚ ᱤᱧ ᱦᱚᱸ ᱵᱟᱹᱧ ᱞᱟᱹᱭ ᱠᱮᱭᱟ᱾ ᱛᱚ ᱚᱱᱟᱛᱤᱧ ᱞᱟᱹᱭᱟ, ᱡᱟᱦᱟᱸ ᱛᱤᱱᱟᱹᱜ ᱚᱱᱞᱟᱭᱤᱱ ᱥᱟᱭᱤᱴ ᱢᱮᱱᱟᱜ ᱯᱮᱭᱟ, ᱚᱱᱞᱟᱭᱤᱱ ᱨᱮ ᱪᱟᱞᱟᱣ ᱠᱟᱛᱮ ᱵᱮᱥ ᱴᱷᱤᱠ ᱛᱮᱯᱮ ᱧᱮᱞᱟ᱾ ᱛᱚ ᱢᱩᱪᱟᱹᱫ ᱨᱮ ᱱᱚᱣᱟ ᱜᱤᱧ ᱞᱟᱹᱭᱟ ᱡᱮ ᱚᱱᱞᱟᱭᱤᱱ ᱥᱟᱭᱤᱴ ᱠᱷᱚᱱ ᱢᱳᱵᱟᱭᱤᱞ ᱡᱩᱫᱤ ᱯᱮ ᱦᱟᱛᱟᱣᱟ, ᱦᱟᱛᱟᱣ ᱠᱟᱛᱮ ᱵᱷᱟᱜᱮ ᱴᱷᱤᱠ ᱛᱮ ᱜᱩᱜᱩᱞ ᱨᱮ ᱥᱟᱨᱪ ᱠᱟᱛᱮ ᱯᱮ ᱧᱮᱞᱟ ᱚᱱᱟ ᱨᱮᱭᱟᱜ ᱥᱟᱨᱵᱷᱤᱥ ᱥᱮᱱᱴᱟᱨ ᱠᱚ ᱚᱠᱟ ᱠᱚᱨᱮ, ᱟᱨ ᱚᱱᱟ ᱨᱮᱭᱟᱜ ᱯᱟᱨᱴᱥ ᱠᱚ ᱮᱵᱮᱞᱮᱵᱮᱞ ᱜᱮᱭᱟ ᱥᱮ ᱵᱟᱝ᱾ ᱡᱚᱠᱷᱚᱱ ᱡᱟᱦᱟᱸ ᱛᱤᱱᱟᱹᱜ ᱱᱟᱣᱟ ᱢᱳᱵᱟᱭᱤᱞ ᱞᱚᱧᱪᱚᱜᱼᱟ, ᱱᱚᱣᱟ ᱫᱚ ᱱᱟᱣᱟ ᱢᱳᱵᱟᱭᱤᱞ ᱞᱚᱧᱪ ᱞᱮᱱᱟ, ᱢᱟᱱᱮ ᱥᱮᱞ ᱪᱟᱞᱟᱜ ᱠᱟᱱ ᱛᱟᱦᱮᱸ ᱯᱷᱞᱤᱯᱠᱟᱨᱴ ᱨᱮ, ᱚᱱᱟᱛᱮ ᱛᱚᱠᱷᱚᱱ ᱚᱱᱟ ᱥᱮᱞ ᱨᱤᱧ ᱦᱟᱛᱟᱣ ᱞᱮᱫᱟ᱾ ᱠᱤᱱᱛᱩ ᱟᱥᱞᱤᱭᱟᱛ ᱨᱮ ᱱᱚᱣᱟ ᱨᱮᱭᱟᱜ ᱢᱟᱱᱮ ᱥᱟᱨᱵᱷᱤᱥ ᱥᱮᱱᱴᱟᱨ, ᱢᱟᱱᱮ ᱱᱤᱡᱮᱥᱥᱚ ᱥᱟᱨᱵᱷᱤᱥ ᱥᱮᱱᱴᱟᱨ ᱵᱟᱹᱱᱩᱜᱼᱟ ᱮᱴᱟᱜ ᱢᱳᱵᱟᱭᱤᱞ ᱪᱮᱛᱟᱱ ᱨᱮ, ᱢᱟᱱᱮ ᱮᱴᱟᱜ ᱢᱳᱵᱟᱭᱤᱞ ᱥᱟᱨᱵᱷᱤᱥ ᱥᱮᱱᱴᱟᱨ ᱢᱮᱱᱟᱜᱼᱟ, ᱡᱮᱢᱚᱱ ᱥᱟᱣᱢᱤ ᱛᱟᱦᱮᱸ ᱠᱟᱱᱟ, MI ᱛᱟᱦᱮᱸ ᱠᱟᱱᱟ, ᱚᱱᱟ ᱠᱚ ᱥᱟᱨᱵᱷᱤᱥ ᱥᱮᱱᱴᱟᱨ ᱨᱮᱜᱮ ᱱᱚᱣᱟ ᱥᱟᱨᱵᱷᱤᱥ ᱥᱮᱱᱴᱟᱨ ᱚᱸᱰᱮ ᱜᱮᱠᱚ ᱵᱟᱜᱟᱣᱟ ᱟᱨᱠᱤ᱾ ᱛᱚ ᱚᱱᱟᱜᱤᱧ ᱞᱟᱹᱭᱟ ᱡᱮ ᱟᱯᱮ ᱡᱩᱫᱤ ᱚᱱᱞᱟᱭᱤᱱ ᱥᱟᱭᱤᱴ ᱛᱮ ᱢᱳᱵᱟᱭᱤᱞ ᱡᱩᱫᱤ ᱯᱮ ᱦᱟᱛᱟᱣᱟ, ᱡᱩᱫᱤ ᱚᱱᱠᱟ ᱵᱟᱹᱲᱤᱡᱚᱜ ᱛᱟᱯᱮᱭᱟ, ᱛᱟᱦᱚᱞᱮ ᱡᱟᱦᱟᱸᱭ ᱩᱱᱠᱩ ᱰᱮᱞᱤᱵᱷᱟᱨᱤ ᱵᱚᱭ ᱠᱟᱱᱟ, ᱩᱱᱠᱩ ᱫᱚ ᱪᱮᱫ ᱟᱞᱚᱯᱮ ᱢᱮᱛᱟ ᱠᱚᱣᱟ, ᱵᱚᱨᱚᱝ ᱩᱱᱠᱩ ᱴᱷᱮᱱ ᱯᱮ ᱦᱮᱞᱯ ᱠᱷᱚᱭ ᱯᱮ ᱡᱮ ᱪᱮᱫ ᱚᱠᱟᱨᱮ ᱥᱟᱨᱵᱷᱤᱥ ᱥᱮᱱᱴᱟᱨ ᱢᱮᱱᱟᱜᱼᱟ, ᱥᱤᱨᱯ ᱤᱱᱟᱹ ᱜᱮᱯᱮ ᱢᱮᱛᱟ ᱯᱮ᱾ ᱟᱨ ᱯᱷᱞᱤᱯᱠᱟᱨᱴ ᱨᱮ ᱥᱮ ᱟᱢᱟᱡᱚᱱ ᱛᱮ ᱡᱩᱫᱤ ᱯᱮ ᱚᱰᱟᱨ ᱠᱟᱹᱭ ᱠᱟᱫᱟ, ᱩᱱᱠᱩ ᱡᱩᱫᱤ ᱢᱟᱱᱮ 1 ᱥᱚᱯᱛᱟ ᱨᱤᱴᱟᱨᱱ ᱰᱮᱴ ᱠᱚ ᱮᱢᱚᱜᱼᱟ, ᱨᱤᱴᱟᱨᱱ ᱰᱮᱴ ᱛᱟᱦᱮᱱᱟ, ᱟᱨ ᱜᱷᱚᱱᱚ ᱜᱷᱚᱱᱚ ᱨᱤᱴᱟᱨᱱ ᱰᱮᱴ ᱯᱮ ᱧᱮᱞᱟ ᱡᱮ ᱛᱤᱱᱟᱹᱜ ᱫᱤᱱ ᱨᱤᱴᱟᱨᱱ ᱰᱮᱴ ᱠᱟᱱᱟ, ᱚᱱᱟ ᱢᱚᱫᱽᱫᱷᱮ ᱨᱤᱴᱟᱨᱱ ᱨᱮᱭᱟᱜ ᱯᱮ ᱪᱮᱥᱴᱟᱭᱟ᱾ ᱟᱨ ᱡᱩᱫᱤ ᱨᱤᱴᱟᱨᱱ ᱰᱮᱴ ᱯᱟᱨᱚᱢ ᱠᱟᱱ ᱥᱮ ᱯᱷᱞᱤᱯᱠᱟᱨᱴ ᱫᱚ ᱟᱫᱚ ᱪᱮᱫ ᱫᱟᱭᱤᱛᱛᱚ ᱦᱚᱸ ᱵᱟᱭ ᱦᱟᱛᱟᱣᱟ᱾ ᱦᱮᱸ, ᱢᱟᱱᱮ ᱢᱤᱫᱴᱟᱝ ᱞᱤᱢᱤᱴ ᱛᱟᱦᱮᱱ ᱛᱟᱭᱟ ᱨᱤᱴᱟᱨᱱ ᱰᱮᱴ ᱨᱮᱭᱟᱜ, ᱟᱫᱚ ᱨᱤᱴᱟᱨᱱ ᱰᱮᱴ ᱪᱟᱵᱟ ᱞᱮᱱᱠᱷᱟᱱ ᱟᱫᱚ ᱵᱟᱭ ᱦᱟᱛᱟᱣᱟ, ᱛᱚᱠᱷᱚᱱ ᱫᱚ ᱥᱟᱨᱵᱷᱤᱥ ᱥᱮᱱᱴᱟᱨ ᱫᱟᱹᱲᱟᱜ ᱦᱩᱭᱩᱜᱼᱟ᱾ ᱡᱩᱫᱤ ᱴᱮᱠᱱᱤᱠᱮᱞ ᱫᱚᱠᱟᱱ ᱫᱚᱯᱮ ᱪᱟᱞᱟᱜ ᱜᱮᱭᱟ, ᱚᱱᱟ ᱡᱟᱦᱟᱸ ᱛᱤᱱᱟᱹᱜ ᱢᱳᱵᱟᱭᱤᱞ ᱥᱟᱨᱟᱣ ᱠᱚ, ᱩᱱᱠᱩ ᱫᱚᱠᱟᱱ ᱪᱟᱞᱟᱜ ᱞᱟᱦᱟ ᱠᱚᱢ ᱥᱮ ᱠᱚᱢ ᱥᱟᱨᱵᱷᱤᱥ ᱥᱮᱱᱴᱟᱨ ᱢᱤᱫ ᱫᱷᱟᱣ ᱯᱮ ᱩᱫᱩᱜᱟ᱾ ᱡᱩᱫᱤ 6 ᱢᱟᱥ ᱳᱣᱟᱨᱮᱱᱴᱤ ᱛᱟᱦᱮᱱᱟ, ᱚᱱᱟ ᱡᱟᱦᱟᱸ ᱠᱟᱜᱚᱡᱽ ᱯᱮ ᱧᱮᱞ ᱠᱮᱫᱟ, ᱚᱱᱟ ᱠᱟᱜᱚᱡᱽ ᱨᱮ 6 ᱢᱟᱥ ᱨᱮᱭᱟᱜ ᱳᱣᱟᱨᱮᱱᱴᱤ ᱢᱮᱱᱟᱜᱼᱟ᱾ ᱚᱱᱟ 6 ᱢᱟᱥ ᱢᱚᱫᱽᱫᱷᱮ ᱡᱩᱫᱤ ᱡᱟᱦᱟᱸ ᱪᱤᱠᱟᱹᱜᱼᱟ, 6 ᱢᱟᱥ ᱢᱚᱫᱽᱫᱷᱮ ᱥᱟᱨᱵᱷᱤᱥ ᱥᱮᱱᱴᱟᱨ ᱤᱫᱤ ᱢᱮ, ᱚᱸᱰᱮ ᱟᱢ ᱠᱚ ᱵᱟᱜᱟᱣ ᱨᱮᱭᱟᱜ ᱠᱚ ᱪᱮᱥᱴᱟᱭ ᱛᱟᱢᱟ᱾ ᱟᱨ ᱡᱩᱫᱤ ᱚᱱᱟ ᱫᱚ ᱡᱩᱫᱤ ᱟᱡᱛᱮ ᱵᱟᱹᱲᱤᱡᱚᱜᱼᱟ, ᱱᱤᱡᱮᱛᱮᱢ ᱵᱟᱹᱲᱤᱡ ᱞᱮᱠᱷᱟᱱ ᱚᱱᱟ ᱫᱚ ᱵᱟᱠᱚ ᱵᱟᱜᱟᱣᱟ᱾ ᱛᱚ ᱱᱚᱣᱟ ᱫᱚ ᱠᱟᱹᱪ ᱯᱷᱟᱴᱟᱣ ᱛᱟᱦᱮᱸ ᱠᱟᱱᱟ᱾ ᱟᱨ ᱪᱟᱨᱡᱟᱨ ᱨᱮᱭᱟᱜ ᱯᱚᱭᱮᱱᱴ ᱢᱟᱱᱮ ᱥᱚᱨᱴ ᱥᱟᱨᱠᱤᱴ ᱞᱮᱱᱟ, ᱚᱱᱟ ᱠᱷᱟᱹᱛᱤᱨ ᱛᱮ ᱱᱚᱣᱟ ᱢᱳᱵᱟᱭᱤᱞ ᱵᱟᱹᱲᱤᱡ ᱞᱮᱱ ᱛᱤᱧᱟᱹ᱾ ᱟᱨ ᱚᱸᱰᱮ ᱠᱷᱚᱡ ᱨᱤᱴᱟᱨᱱ ᱠᱟᱹᱫᱤᱧᱟ ᱠᱚ᱾ ᱛᱚ ᱱᱚᱣᱟ ᱨᱮ ᱯᱟᱨᱴᱥ ᱮᱵᱮᱞᱮᱵᱮᱞ ᱵᱟᱹᱱᱩᱜᱼᱟ᱾ ᱛᱚ ᱟᱨᱚ ᱡᱩᱫᱤᱧ ᱞᱟᱹᱭᱟ, ᱡᱩᱫᱤ ᱢᱳᱵᱟᱭᱤᱞ ᱫᱚᱢᱮ ᱯᱮ ᱢᱟᱨᱮ ᱦᱚᱪᱚ ᱠᱟᱫᱟ ᱡᱮ ᱣᱟᱨᱮᱱᱴᱤ ᱯᱮ ᱧᱟᱢᱟ ᱥᱮ ᱵᱟᱝ, ᱛᱟ ᱜᱩᱜᱩᱞ ᱥᱟᱭᱤᱴ ᱨᱮ, ᱯᱚᱠᱳ ᱨᱮᱭᱟᱜ ᱥᱟᱭᱤᱴ ᱥᱮ ᱮᱴᱟᱜ ᱟᱫᱟᱨᱥ ᱢᱳᱵᱟᱭᱤᱞ ᱨᱮᱭᱟᱜ ᱚᱱᱟ ᱥᱟᱨᱵᱷᱤᱥ ᱨᱮᱭᱟᱜ ᱰᱮᱴ ᱯᱟᱨᱚᱢ ᱠᱟᱱᱟ ᱥᱮ ᱵᱟᱝ, ᱚᱱᱟ ᱫᱚ ᱠᱤᱱᱛᱩ ᱚᱱᱟ ᱜᱩᱜᱩᱞ ᱨᱮ ᱥᱟᱨᱪ ᱠᱟᱛᱮ ᱯᱮ ᱧᱮᱞᱟ, ᱚᱸᱰᱮ ᱜᱮ ᱧᱮᱞᱚᱜᱼᱟ ᱡᱮ ᱟᱢᱟᱜ ᱥᱟᱨᱵᱷᱤᱥᱤᱝ ᱨᱮᱭᱟᱜ ᱰᱮᱴ ᱯᱟᱨᱚᱢ ᱠᱟᱱᱟ ᱥᱮ ᱮᱠᱷᱚᱱᱳ ᱢᱮᱱᱟᱜ ᱜᱮᱭᱟ᱾ ᱜᱩᱜᱩᱞ ᱨᱮ ᱥᱟᱨᱪ ᱠᱟᱛᱮ ᱞᱟᱦᱟ ᱯᱮ ᱧᱮᱞᱟ, ᱛᱟᱨᱯᱚᱨᱮ ᱥᱟᱨᱵᱷᱤᱥ ᱥᱮᱱᱴᱟᱨ ᱯᱮ ᱫᱟᱹᱲᱟ᱾ ᱢᱟ ᱛᱟᱦᱚᱞᱮ ᱡᱚᱦᱟᱨ ᱜᱮ, ᱟᱨ ᱤᱧ ᱦᱤᱡᱩᱜᱼᱟ ᱱᱮᱠᱥᱴ ᱵᱷᱤᱰᱤᱭᱳ ᱛᱮ᱾ ᱤᱧᱟᱹᱜ ᱵᱷᱤᱰᱤᱭᱳ ᱡᱩᱫᱤ ᱵᱷᱟᱞᱮ ᱯᱮ ᱵᱩᱡᱽ ᱠᱮᱫᱟ, ᱛᱟᱦᱚᱞᱮ ᱵᱷᱤᱰᱤᱭᱳ ᱥᱟᱵᱥᱠᱨᱟᱭᱤᱵ ᱯᱮ ᱱᱚᱣᱟ ᱪᱮᱱᱮᱞ, ᱟᱨ ᱵᱷᱤᱰᱤᱭᱳ ᱞᱟᱭᱤᱠᱥ ᱯᱮ, ᱟᱨ ᱠᱚᱢᱮᱱᱴ ᱨᱮ ᱡᱟᱦᱟᱱᱟᱜ ᱜᱮ ᱠᱚᱢᱮᱱᱴ ᱫᱟᱲᱮᱭᱟᱜ ᱯᱮ᱾ ᱢᱟ ᱛᱟᱦᱚᱞᱮ ᱡᱚᱦᱟᱨ ᱜᱮ, ᱟᱨ ᱤᱧ ᱦᱤᱡᱩᱜᱼᱟ ᱱᱮᱠᱥᱴ ᱵᱷᱤᱰᱤᱭᱳ ᱛᱮ᱾